ᱥᱟᱱᱛᱟᱞᱤ ᱥᱟᱶᱦᱮᱫ ᱨᱮᱱ ᱢᱤᱫ ᱡᱳᱞᱳ ᱤᱯᱤᱞ ᱰᱚᱠᱴᱚᱨ ᱰᱚᱢᱚᱱ ᱥᱟᱦᱩ ᱥᱚᱢᱤᱨᱟᱜ ᱡᱟᱱᱟᱢ 100 ᱥᱮᱨᱢᱟ ᱦᱚᱞᱟ ᱟᱹᱰᱤ ᱵᱷᱟᱹᱨᱤ ᱵᱷᱚᱨᱚᱢ ᱟᱛᱮᱫ ᱢᱟᱱᱟᱣ ᱯᱟᱞᱟᱣ ᱦᱩᱭᱱᱟ ᱯᱩᱨᱩᱞᱤᱭᱟᱹ ᱡᱮᱞᱟ ᱨᱮᱭᱟᱜ ᱵᱟᱱᱫᱣᱟᱱ ᱛᱷᱟᱱᱟ ᱨᱮ ᱢᱮᱱᱟᱜ ᱠᱷᱮᱨᱣᱟᱞᱰᱤ ᱨᱮ᱾ ᱟᱠᱷᱲᱟ ᱫᱚᱠᱚ ᱥᱟᱹᱦᱤ ᱡᱩᱦᱤ ᱞᱮᱫᱟ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ, ᱥᱤᱞᱤ ᱟᱨ ᱡᱩᱢᱤᱫ ᱟᱲᱟᱝ ᱥᱟᱶᱦᱮᱫ ᱯᱟᱛᱷᱟᱢ ᱨᱮᱱ ᱪᱟᱪᱞᱟᱣ ᱠᱚ᱾ ᱥᱮᱛᱟᱜ 9 ᱴᱟᱲᱟᱝ ᱚᱠᱛᱮ ᱚᱱᱚᱞᱤᱭᱟᱹᱣᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮᱫ ᱟᱠᱷᱲᱟ ᱫᱚ ᱮᱦᱚᱵ ᱞᱮᱱ ᱛᱟᱦᱮᱸ ᱠᱟᱱᱟ᱾ ᱰᱟᱠᱛᱟᱨ ᱥᱩᱨᱮᱱᱫᱨᱚᱱᱟᱛᱷ ᱢᱟᱱᱰᱤ ᱥᱮᱴᱮᱨ ᱟᱠᱟᱱ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮ ᱟᱛᱟᱝ ᱫᱟᱨᱟᱢ ᱟᱠᱟᱫ ᱠᱚᱣᱟ᱾ ᱥᱚᱢᱤᱨ ᱡᱤ ᱫᱚ ᱦᱚᱲ ᱥᱚᱢᱵᱟᱫ ᱨᱮᱱ ᱥᱟᱥᱟᱯᱲᱟᱣᱤᱡ ᱞᱮᱠᱟᱛᱮ 36 ᱥᱮᱨᱢᱟᱭ ᱠᱟᱹᱢᱤ ᱞᱮᱫ ᱛᱟᱦᱮᱸ ᱠᱟᱱᱟ᱾ ᱚᱱᱚᱞᱤᱭᱟᱹ, ᱚᱱᱚᱲᱦᱤᱭᱟᱹ ᱟᱨ ᱯᱟᱹᱨᱥᱤ ᱠᱷᱚᱸᱫᱽᱨᱚᱸᱫᱤᱭᱟᱹ ᱞᱮᱠᱟᱛᱮ ᱥᱟᱱᱛᱟᱞᱤ ᱥᱟᱶᱦᱮᱫ ᱨᱮ ᱩᱱᱤᱭᱟᱜ ᱚᱥᱟᱢᱵᱷᱮᱲ ᱮᱱᱮᱢ ᱢᱮᱱᱟᱜ ᱟᱠᱟᱫᱟ᱾ ᱛᱚᱨᱡᱚᱢᱟ ᱥᱟᱶᱦᱮᱫ ᱨᱮ ᱩᱱᱤ ᱫᱚ ᱟᱹᱰᱤ ᱢᱟᱨᱟᱝ ᱴᱷᱟᱶ ᱮ ᱦᱟᱢᱮᱴ ᱟᱠᱟᱫᱟ᱾ ᱱᱚᱝᱠᱟᱱ ᱢᱤᱫ ᱧᱩᱛᱩᱢᱟᱱ ᱥᱟᱶᱦᱮᱫᱤᱭᱟᱹᱣᱟᱜ ᱡᱤᱭᱚᱱ ᱟᱨ ᱠᱟᱹᱢᱤᱦᱚᱨᱟ ᱞᱟᱹᱭᱛᱮ ᱟᱠᱷᱲᱟ ᱨᱮ ᱚᱲᱮ ᱚᱲᱯᱟᱛ ᱜᱟᱞᱢᱟᱨᱟᱣ ᱦᱩᱭ ᱟᱠᱟᱱᱟ᱾ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱧᱩᱛᱩᱢᱟᱱ ᱚᱱᱚᱞᱤᱭᱟᱹ ᱢᱟᱱᱚᱛᱟᱱ ᱵᱟᱫᱚᱞ ᱦᱮᱢᱵᱨᱚᱢ, ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱠᱟᱡᱽᱞᱤ ᱥᱚᱨᱮᱱ, ᱰᱟᱠᱛᱟᱨ ᱨᱚᱥᱤᱫ ᱥᱚᱨᱮᱱ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ ᱥᱭᱟᱢᱪᱚᱨᱚᱱ ᱥᱚᱨᱮᱱ, ᱫᱩᱨᱜᱟᱫᱟᱥ ᱥᱚᱨᱮᱱ, ᱠᱚᱞᱮᱱᱫᱨᱚᱱᱟᱛᱷ ᱢᱟᱱᱰᱤ, ᱯᱨᱚᱯᱷᱮᱥᱚᱨ ᱥᱨᱤᱯᱚᱛᱤ ᱴᱩᱰᱩ, ᱯᱨᱚᱯᱷᱮᱥᱚᱨ ᱯᱟᱯᱤᱭᱟ ᱢᱟᱱᱰᱤ, ᱯᱨᱚᱯᱷᱮᱥᱚᱨ ᱛᱚᱱᱩᱥᱨᱤ ᱦᱟᱸᱥᱫᱟ, ᱢᱟᱞᱚᱛᱤ ᱦᱮᱢᱵᱨᱚᱢ, ᱥᱚᱦᱟᱜᱤ ᱦᱮᱢᱵᱨᱚᱢ ᱮᱢᱟᱱ ᱚᱱᱚᱞᱤᱭᱟᱹ ᱟᱨ ᱚᱱᱚᱲᱦᱤᱭᱟᱹ ᱠᱚ᱾ ᱵᱟᱭᱥᱤ ᱜᱚᱢᱠᱮ ᱫᱚᱭ ᱛᱟᱦᱮᱸ ᱠᱟᱱᱟ ᱛᱮᱛᱨᱮ ᱯᱟᱛᱷᱟᱢ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱱᱚᱣᱟ ᱞᱟᱥᱟᱲᱦᱮᱫ ᱛᱮ ᱟᱠᱷᱲᱟ ᱨᱮ ᱥᱮᱨᱮᱧ ᱠᱚ ᱟᱬᱛᱤ ᱠᱮᱫᱟ ᱢᱟᱱᱚᱛᱤᱭᱟᱹ ᱨᱮᱱᱩᱠᱟ ᱥᱚᱨᱮᱱ, ᱯᱚᱨᱚᱢᱮᱥᱣᱚᱨ ᱦᱟᱸᱥᱫᱟ, ᱞᱟᱞᱵᱤᱦᱟᱨᱤ ᱢᱟᱱᱰᱤ, ᱩᱛᱛᱚᱢ ᱠᱩᱢᱟᱨ ᱢᱩᱨᱢᱩ ᱮᱢᱟᱱ ᱥᱮᱨᱮᱧ ᱠᱟᱹᱨᱤᱜᱚᱞ ᱠᱚ᱾ ᱚᱱᱟ ᱥᱟᱶ ᱥᱟᱶᱛᱮ ᱚᱱᱚᱬᱦᱮ ᱯᱟᱲᱦᱟᱣ ᱨᱮᱠᱚ ᱥᱮᱞᱮᱫ ᱞᱮᱱᱟ ᱢᱟᱱᱚᱛᱟᱱ ᱨᱚᱵᱤᱱᱫᱨᱚᱱᱟᱛᱷ ᱦᱮᱢᱵᱨᱚᱢ, ᱚᱱᱚᱞ ᱦᱮᱢᱵᱨᱚᱢ, ᱥᱤᱛᱮᱱ ᱢᱟᱱᱰᱤ, ᱥᱚᱛᱚᱱ ᱠᱩᱢᱟᱨ ᱥᱚᱨᱮᱱ, ᱵᱚᱝᱠᱤᱢ ᱪᱚᱱᱫᱨᱚ ᱦᱮᱢᱵᱨᱚᱢ, ᱥᱩᱫᱷᱤᱨ ᱢᱩᱨᱢᱩ, ᱠᱤᱥᱠᱤᱱᱫᱟ ᱢᱩᱨᱢᱩ, ᱥᱟᱫᱷᱩᱨᱟᱢ ᱥᱚᱨᱮᱱ, ᱥᱭᱟᱢᱪᱚᱨᱚᱱ ᱥᱚᱨᱮᱱ, ᱪᱩᱢᱠᱤ ᱦᱟᱸᱥᱫᱟ ᱮᱢᱟᱱ ᱚᱱᱚᱞᱤᱭᱟᱹ ᱟᱨ ᱚᱱᱚᱬᱦᱤᱭᱟᱹ ᱠᱚ᱾ ᱢᱩᱪᱟᱹᱫ ᱨᱮ ᱟᱛᱟᱝ ᱫᱟᱨᱟᱢ ᱠᱚᱢᱤᱴᱤ ᱯᱟᱦᱴᱟ ᱠᱷᱚᱱ ᱚᱱᱚᱬᱦᱤᱭᱟᱹ ᱚᱨᱩᱱ ᱠᱩᱢᱟᱨ ᱥᱚᱨᱮᱱ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ ᱮ ᱪᱟᱞᱟᱫ ᱠᱚᱣᱟ᱾ ᱠᱚᱢᱟᱭ ᱚᱞ ᱟᱠᱟᱫ ᱜᱮ, ᱟᱭᱟᱜ ᱩᱪᱷᱟᱹᱱ ᱟᱠᱟᱱ ᱯᱩᱛᱷᱤ ᱠᱚ 25 ᱠᱷᱚᱱ ᱦᱚᱸ ᱡᱟᱹᱥᱛᱤᱭᱟ᱾ ᱚᱱᱟ ᱠᱚ ᱵᱷᱤᱛᱨᱤ ᱨᱮ ᱞᱟᱹᱭ ᱞᱮᱠᱷᱟᱱ ᱫᱚ ᱡᱮ ᱟᱨᱮ ᱜᱚᱴᱟᱝ ᱟᱹᱰᱤ ᱫᱟᱢᱟᱱ ᱯᱩᱛᱷᱤ ᱵᱚᱱ ᱟᱸᱡᱚᱢ ᱟᱠᱟᱫ ᱜᱮᱭᱟ, ᱡᱮ ᱥᱟᱱᱛᱟᱞᱤ ᱥᱟᱦᱤᱛᱛᱚ, ᱵᱩᱞ ᱢᱩᱱᱰᱟ, ᱵᱩᱞ ᱢᱩᱱᱰᱟ ᱢᱟᱛᱟ, ᱱᱚᱣᱟ ᱫᱚ ᱠᱟᱹᱦᱱᱤ ᱯᱩᱛᱷᱤ, ᱥᱮᱛᱟᱜ ᱫᱚ ᱚᱱᱚᱬᱦᱮ ᱯᱩᱛᱷᱤ, ᱥᱟᱱᱛᱟᱞᱤ ᱵᱷᱟᱥᱟ ᱟᱣᱨ ᱥᱟᱦᱤᱛᱛᱚ, ᱦᱤᱱᱫᱤ ᱥᱟᱱᱛᱟᱞᱤ ᱥᱚᱵᱫᱚᱠᱳᱥ, ᱦᱤᱱᱫᱤ ᱟᱣᱨ ᱥᱟᱱᱛᱟᱞᱤ ᱠᱟ ᱛᱩᱞᱚᱱᱟᱛᱢᱚᱠ ᱚᱫᱽᱫᱷᱚᱭᱚᱱ, ᱦᱚᱲ ᱥᱮᱨᱮᱧ, ᱱᱚᱝᱠᱟᱱ ᱟᱭᱢᱟ ᱯᱩᱛᱷᱤ ᱠᱚ᱾ ᱟᱨ ᱜᱤᱫᱽᱨᱟᱹ ᱠᱚ ᱞᱟᱹᱜᱤᱫ, ᱜᱤᱫᱽᱨᱟᱹ ᱠᱚ ᱨᱟᱹᱥᱠᱟᱹ ᱯᱩᱛᱷᱤ, ᱥᱮᱫᱟᱭ ᱜᱟᱛᱮ, ᱢᱚᱦᱟᱛᱢᱟ ᱜᱟᱱᱫᱷᱤ, ᱟᱹᱠᱤᱞ ᱢᱟᱨᱥᱟᱞ, ᱟᱠᱷᱚᱨ ᱩᱨᱩᱢ, ᱯᱩᱸᱰ ᱜᱚᱰᱟ ᱨᱮ, ᱯᱟᱹᱨᱥᱤ ᱱᱟᱹᱭ, ᱛᱩᱨᱩᱭ ᱜᱚᱴᱮᱱ ᱦᱟᱹᱴᱤᱧ ᱛᱮ ᱯᱟᱹᱨᱥᱤ ᱱᱟᱹᱭ, ᱱᱚᱝᱠᱟ ᱢᱮᱱᱟᱜ ᱟᱠᱟᱫᱟ᱾ ᱚᱱᱟ ᱥᱟᱶᱛᱮ ᱮᱴᱟᱜ ᱯᱟᱹᱨᱥᱤ ᱠᱷᱚᱱ ᱡᱟᱦᱟᱸ ᱠᱚᱭ ᱛᱚᱨᱡᱚᱢᱟ ᱟᱠᱟᱫᱟ, ᱜᱤᱫᱽᱨᱟᱹ ᱠᱚ ᱞᱟᱹᱜᱤᱫ ᱯᱩᱛᱷᱤ ᱨᱩᱯᱟᱹ ᱦᱟᱹᱛᱤ, ᱢᱩᱛᱷᱩᱣᱟᱜ ᱠᱩᱠᱢᱩ, ᱢᱚᱝᱜᱩ ᱢᱟᱹᱭ ᱪᱟᱢᱯᱟ, ᱥᱩᱨᱩᱡᱽᱢᱩᱠᱷᱤ ᱵᱟᱦᱟ ᱟᱨ ᱯᱤᱯᱤᱲ ᱡᱟᱝ, ᱛᱤᱱᱟᱹᱜ ᱠᱩᱥᱤᱭᱟᱜ ᱞᱮᱠᱟᱱ ᱱᱚᱣᱟ ᱫᱩᱱᱤᱭᱟᱹ, ᱡᱚᱛᱚ ᱠᱚᱨᱮᱱ ᱜᱟᱛᱮ, ᱡᱚᱛᱚ ᱠᱚᱨᱮᱱ ᱥᱟᱸᱜᱟᱛ, ᱟᱨᱚ ᱟᱭᱢᱟ ᱟᱭᱢᱟ᱾ ᱰᱟᱠᱛᱟᱨ ᱰᱚᱢᱚᱱ ᱥᱟᱦᱩ ᱥᱚᱢᱤᱨ, ᱥᱚᱢᱤᱨ ᱫᱚ ᱟᱭᱟᱜ ᱵᱟᱦᱱᱟ ᱧᱩᱛᱩᱢ, ᱢᱤᱫ ᱥᱟᱱᱛᱟᱲ ᱟᱛᱳ ᱨᱮ, ᱥᱟᱱᱛᱟᱲ ᱯᱚᱨᱜᱚᱱᱟ ᱨᱮ ᱯᱟᱱᱰᱟ ᱟᱛᱳ ᱨᱮ ᱡᱟᱱᱟᱢ ᱞᱮᱱᱟ᱾ ᱱᱚᱣᱟ ᱵᱟᱠᱷᱨᱟ ᱛᱮ ᱫᱚ ᱱᱟᱦᱟᱜ ᱛᱟᱭᱚᱢ ᱫᱟᱨᱟᱢ ᱵᱚᱱ ᱟᱸᱡᱚᱢᱟ᱾ ᱛᱚᱵᱮ ᱡᱟᱱᱟᱢ ᱥᱟᱞ ᱫᱚ 1924 ᱨᱮᱭᱟᱜ 30 ᱡᱩᱱ᱾ ᱟᱨ ᱚᱞᱚᱜ ᱯᱟᱲᱦᱟᱜ ᱮ ᱥᱮᱬᱟ ᱞᱮᱫᱼᱟ᱾ ᱫᱤᱥᱚᱢ ᱯᱷᱩᱨᱜᱟᱹᱞ ᱞᱟᱹᱲᱦᱟᱹᱭ ᱨᱮᱦᱚᱸ 42 ᱨᱮᱭᱟᱜ ᱟᱱᱫᱳᱞᱚᱱ, ᱵᱷᱟᱨᱚᱛ ᱪᱷᱟᱲᱚ ᱟᱱᱫᱳᱞᱚᱱ ᱥᱮᱞᱮᱫ ᱟᱠᱟᱱᱟᱭ᱾ ᱟᱭᱢᱟ ᱠᱟᱹᱢᱤ ᱛᱟᱭ, ᱟᱨ ᱤᱝᱨᱮᱡᱤ, ᱥᱚᱝᱥᱠᱨᱤᱛ, ᱥᱟᱱᱛᱟᱞᱤ, ᱦᱤᱱᱫᱤ, ᱚᱝᱜᱤᱠᱟ, ᱵᱷᱳᱡᱽᱯᱩᱨᱤ, ᱢᱚᱭᱛᱷᱤᱞᱤ, ᱠᱷᱳᱨᱴᱷᱟ ᱮᱢᱟᱱ ᱟᱭᱢᱟ ᱯᱟᱹᱨᱥᱤ ᱨᱮᱱ ᱯᱚᱱᱰᱤᱛ ᱮ ᱛᱟᱦᱮᱸ ᱠᱟᱱᱟ, ᱠᱷᱚᱸᱫᱽᱨᱚᱸᱫᱤᱭᱟᱹᱭ ᱛᱟᱦᱮᱸ ᱠᱟᱱᱟ᱾ ᱩᱱᱤ ᱫᱚ ᱴᱚᱞᱥᱴᱚᱭ, ᱫᱷᱟᱹᱨᱛᱤ ᱨᱮᱱ ᱢᱤᱫ ᱧᱩᱛᱩᱢᱟᱱ ᱚᱱᱚᱞᱤᱭᱟᱹ ᱴᱚᱞᱥᱴᱚᱭᱟᱜ ᱠᱟᱹᱦᱱᱤ ᱥᱟᱱᱛᱟᱞᱤ ᱛᱮ ᱛᱚᱨᱡᱚᱢᱟ ᱟᱠᱟᱫᱟᱭ᱾ ᱦᱤᱱᱫᱤ ᱥᱟᱶᱦᱮᱫ ᱨᱮᱱ ᱢᱩᱱᱥᱤ ᱯᱨᱮᱢᱪᱟᱸᱫᱟᱜ ᱠᱟᱹᱦᱱᱤ ᱠᱚ ᱥᱟᱱᱛᱟᱞᱤ ᱛᱮ ᱛᱚᱨᱡᱚᱢᱟ ᱟᱠᱟᱫᱟᱭ᱾ ᱛᱮᱞᱮᱜᱩ ᱨᱟᱡᱟᱜᱳᱯᱟᱞ ᱟᱪᱟᱨᱭᱟᱜ ᱠᱟᱹᱦᱱᱤ ᱠᱚ ᱥᱟᱱᱛᱟᱞᱤ ᱛᱮ ᱛᱚᱨᱡᱚᱢᱟ ᱟᱠᱟᱫᱟᱭ᱾ ᱚᱱᱟ ᱠᱚᱫᱚ ᱨᱟᱡᱽ, ᱨᱟᱸᱪᱤ ᱨᱮᱭᱟᱜ ᱟᱹᱫᱤᱵᱟᱹᱥᱤ ᱮᱢᱟᱱ ᱦᱤᱱᱫᱤ ᱠᱟᱜᱚᱡᱽ ᱨᱮ ᱩᱪᱷᱟᱹᱱ ᱟᱠᱟᱱᱟ᱾ ᱟᱨ ᱡᱟᱦᱟᱸ ᱠᱚ ᱥᱟᱱᱛᱟᱲᱤ ᱛᱮ ᱛᱚᱨᱡᱚᱢᱟ ᱠᱟᱫᱟ, ᱚᱱᱟ ᱠᱚᱫᱚ ᱦᱚᱲ ᱥᱚᱢᱵᱟᱫ ᱨᱮ ᱩᱪᱷᱟᱹᱱ ᱟᱠᱟᱱᱟ᱾ ᱟᱨ ᱥᱟᱱᱛᱟᱲᱤ ᱛᱮᱭᱟᱜ ᱦᱚᱸ 91ᱴᱤ ᱚᱱᱚᱬᱦᱮ ᱛᱚᱨᱡᱚᱢᱟ ᱟᱠᱟᱫᱟᱭ ᱦᱤᱱᱫᱤ ᱛᱮ, ᱟᱨ 18ᱴᱤ ᱠᱟᱹᱦᱱᱤ, 12 ᱜᱚᱴᱮᱱ ᱚᱱᱚᱞᱤᱭᱟᱹ, ᱚᱱᱟ ᱦᱚᱸᱛᱚ ᱦᱤᱱᱫᱤ ᱛᱮ ᱛᱚᱨᱡᱚᱢᱟ ᱠᱮᱫᱟᱭ᱾ ᱪᱮᱫ ᱦᱟᱦᱟᱲᱟᱜ ᱠᱟᱹᱢᱤ! ᱟᱵᱚᱨᱮᱱ ᱰᱚᱢᱟᱱ ᱦᱟᱸᱥᱫᱟᱣᱟᱜ ᱡᱮ ᱟᱹᱛᱩ ᱚᱲᱟᱜ ᱜᱟᱢᱟᱢ ᱥᱮ ᱱᱚᱵᱷᱮᱞ, ᱚᱱᱟ ᱦᱚᱸ ᱦᱤᱱᱫᱤ ᱛᱮ ᱛᱚᱨᱡᱚᱢᱟ ᱠᱟᱫᱟ᱾ ᱢᱮᱜᱟᱡᱤᱱ ᱠᱚ ᱩᱪᱷᱟᱹᱱ ᱠᱟᱱᱟ᱾ ᱢᱤᱫ ᱠᱟᱛᱷᱟ ᱛᱮ ᱛᱤᱱᱟᱹᱜ ᱪᱮᱫ ᱮ ᱠᱟᱹᱢᱤ ᱠᱟᱫᱟ, ᱚᱱᱟ ᱫᱚ ᱚᱠᱛᱚ ᱜᱮ ᱵᱤᱪᱟᱹᱨᱟ᱾ ᱱᱤᱛᱚᱜ ᱫᱚ ᱚᱱᱟ 100 ᱥᱮᱨᱢᱟ ᱯᱩᱨᱟᱹᱜ ᱞᱟᱹᱜᱤᱫᱚᱜ ᱠᱟᱱᱟ ᱦᱟᱸᱜ, ᱱᱚᱣᱟ 24 ᱨᱮᱭᱟᱜ 30 ᱡᱩᱱ᱾ ᱯᱟᱹᱣᱲᱤ ᱜᱤᱰᱤ ᱠᱟᱫᱟ 100 ᱥᱮᱨᱢᱟ ᱥᱮᱱ᱾ 100 ᱥᱮᱨᱢᱟ ᱫᱚ ᱟᱹᱣᱨᱤ ᱯᱩᱨᱟᱹᱜᱼᱟ᱾ ᱢᱮᱱᱠᱷᱟᱱ ᱟᱵᱚ ᱵᱚᱱ ᱢᱮᱱᱟ, ᱱᱚᱜᱼᱚᱭ 2024 ᱢᱮᱛᱟᱜ ᱠᱟᱱᱟ ᱵᱚᱱ, ᱮᱠᱵᱤᱝᱥᱚ ᱥᱚᱛᱟᱵᱫᱤ, 21 ᱥᱚᱛᱚᱠ, 21 ᱥᱚᱛᱚᱠ ᱫᱚ ᱟᱹᱣᱨᱤ ᱥᱮᱴᱮᱨᱚᱜᱼᱟ᱾ ᱮᱱᱦᱚᱸ ᱞᱮᱠᱷᱟᱭ ᱫᱟᱵᱚᱱ 21 ᱥᱚᱛᱚᱠ᱾ ᱚᱱᱠᱟᱜᱮ ᱥᱚᱢᱤᱨ ᱡᱤᱭᱟᱜ 100 ᱥᱮᱨᱢᱟ ᱫᱚ ᱟᱹᱣᱨᱤ ᱯᱩᱨᱟᱹᱜᱼᱟ, ᱯᱩᱨᱟᱹᱜᱼᱟ ᱦᱟᱸᱜ 30 ᱡᱩᱱ ᱨᱮ᱾ ᱱᱤᱛᱚᱜ ᱠᱟᱹᱢᱤ ᱦᱚᱨᱟ ᱪᱟᱞᱟᱜ ᱠᱟᱱᱟ, 100 ᱥᱮᱨᱢᱟ ᱠᱟᱹᱢᱤ ᱦᱚᱨᱟ ᱜᱚᱴᱟ ᱥᱮᱨᱢᱟ ᱪᱟᱞᱟᱜᱼᱟ᱾ 2023 ᱨᱮᱭᱟᱜ 30 ᱡᱩᱱ ᱠᱷᱚᱱ ᱱᱚᱜᱼᱚᱭ ᱠᱟᱹᱢᱤ ᱦᱚᱨᱟ ᱮᱦᱚᱵ ᱠᱟᱱᱟ, 100 ᱥᱮᱨᱢᱟ, ᱢᱤᱫ ᱥᱮᱨᱢᱟ ᱜᱚᱴᱟ ᱪᱟᱞᱟᱜ ᱠᱟᱱᱟ᱾ ᱱᱚᱣᱟ ᱵᱷᱤᱛᱤᱨ ᱨᱮ ᱛᱮᱦᱮᱧ ᱱᱩᱭ ᱫᱤᱥᱟᱹᱛᱮ ᱦᱩᱰᱤᱧ ᱦᱩᱰᱤᱧ ᱱᱚᱣᱟ ᱟᱠᱷᱲᱟ ᱢᱤᱫ ᱵᱟᱨ ᱦᱚᱲ ᱵᱩᱡᱽ ᱨᱮ ᱯᱟᱥᱮᱡ ᱠᱷᱟᱱ ᱵᱷᱩᱞ ᱦᱩᱭᱩᱜ ᱠᱟᱱᱟ, ᱚᱱᱟ ᱦᱚᱛᱮᱡ ᱛᱮ ᱱᱚᱣᱟ ᱠᱟᱛᱷᱟ ᱫᱚᱧ ᱞᱟᱹᱭ ᱠᱮᱫᱟ᱾ ᱛᱮᱦᱮᱧ ᱡᱚᱛᱚ ᱠᱚᱯᱮ ᱥᱮᱴᱮᱨ ᱟᱠᱟᱱ ᱛᱟᱵᱚᱱᱟ ᱟᱨ ᱱᱚᱰᱮ ᱵᱚᱱ ᱜᱟᱞᱢᱟᱨᱟᱣᱟ᱾ ᱚᱠᱛᱚ ᱠᱚᱢ ᱜᱮ ᱨᱮᱦᱚᱸ, ᱟᱹᱰᱤ ᱦᱟᱨᱠᱮᱛ ᱞᱚᱞᱚ ᱥᱤᱛᱩᱝ ᱫᱤᱱ ᱠᱟᱱ ᱨᱮᱦᱚᱸ, ᱮᱱᱦᱚᱸ ᱱᱚᱰᱮ ᱵᱚᱱ ᱫᱩᱲᱩᱵᱼᱟ, ᱟᱵᱚ ᱠᱟᱛᱷᱟ ᱵᱚᱱ ᱨᱚᱯᱚᱲᱟ, ᱟᱵᱚ ᱵᱚᱱ ᱨᱚᱲᱟ, ᱟᱵᱚ ᱵᱚᱱ ᱟᱸᱡᱚᱢᱟ᱾ ᱱᱚᱝᱠᱟ ᱢᱤᱫᱴᱟᱝ ᱥᱟᱶᱦᱮᱫ ᱥᱮᱞᱢᱮᱞ ᱛᱮᱦᱮᱧ ᱢᱟ ᱥᱟᱱᱟᱢ ᱠᱚ ᱫᱚᱦᱲᱟ ᱛᱮ ᱜᱩᱱ ᱢᱟᱱᱟᱣ ᱡᱚᱦᱟᱨ ᱤᱧ ᱪᱟᱞ ᱟᱠᱚ ᱠᱟᱱ ᱛᱟᱵᱚᱱᱟ᱾ ᱢᱤᱫ ᱢᱤᱫᱛᱮ ᱩᱱᱤᱭᱟᱜ ᱡᱤᱭᱚᱱ ᱟᱨ ᱥᱟᱶᱦᱮᱫ ᱵᱚᱱ ᱛᱚᱡᱽᱵᱤᱡᱟ ᱱᱟᱥᱮᱱᱟᱜ᱾ ᱫᱟᱨᱟᱭ ᱠᱟᱱ ᱫᱤᱱ ᱨᱮ ᱡᱩᱫᱤ ᱠᱷᱚᱸᱫᱽᱨᱚᱸᱫᱽ ᱨᱮᱭᱟᱜ ᱟᱭᱢᱟ ᱠᱟᱹᱢᱤ ᱦᱚᱨᱟ ᱦᱮᱱᱟᱜᱼᱟ ᱥᱚᱢᱤᱨ ᱡᱤ ᱞᱟᱹᱭᱛᱮ, ᱟᱨ ᱛᱟᱞᱟ ᱛᱟᱞᱮ ᱩᱱᱤᱭᱟᱜ ᱚᱱᱚᱬᱦᱮ ᱵᱚᱱ ᱟᱸᱡᱚᱢᱟ, ᱟᱵᱚ ᱚᱞᱟᱜ ᱦᱚᱸ ᱚᱱᱚᱬᱦᱮ ᱵᱚᱱ ᱵᱟᱠᱷᱮᱲᱟ ᱟᱨ ᱥᱮᱨᱮᱧ ᱦᱚᱸᱵᱚᱱ ᱟᱸᱡᱚᱢᱟ᱾ ᱥᱟᱱᱟᱢ ᱠᱚ ᱜᱩᱱ ᱢᱟᱱ ᱪᱟᱞ ᱟᱵᱚᱱ ᱠᱟᱱᱟ᱾ ᱟᱨ ᱱᱤᱛᱚᱜ ᱱᱚᱣᱟ ᱟᱠᱷᱲᱟ ᱪᱟᱞᱟᱣ ᱞᱟᱹᱜᱤᱫ ᱫᱚ ᱱᱚᱰᱮ ᱟᱵᱚ ᱚᱱᱚᱞ ᱦᱮᱢᱵᱨᱚᱢ ᱤᱧ ᱪᱟᱞᱟᱭ ᱠᱟᱱᱟ᱾ ᱵᱟᱝᱢᱟ ᱯᱩᱨᱩᱞᱤᱭᱟᱹ ᱨᱮᱱ ᱦᱚᱲ ᱫᱚ ᱥᱟᱦᱤᱛᱛᱚ ᱪᱚᱨᱪᱟ ᱮᱱᱟᱝ ᱠᱷᱚᱱ ᱠᱚ ᱠᱚᱨᱟᱣ ᱟᱹᱜᱩᱭᱮᱫᱟ᱾ ᱮᱠᱫᱚᱢ ᱥᱟᱹᱨᱤ ᱠᱟᱛᱷᱟ ᱜᱮ᱾ ᱢᱮᱱᱠᱷᱟᱱ ᱱᱚᱣᱟ ᱥᱟᱹᱨᱤ ᱠᱟᱛᱷᱟ ᱨᱮ ᱱᱩᱭ ᱰᱚᱢᱚᱱ ᱥᱟᱦᱩ ᱥᱚᱢᱤᱨ ᱤᱫᱤ ᱠᱟᱛᱮ ᱫᱚ ᱟᱭᱢᱟ ᱠᱟᱛᱷᱟ ᱢᱮᱱᱟᱜᱼᱟ᱾ ᱰᱷᱮᱨ ᱦᱚᱲ ᱠᱚ ᱞᱟᱹᱭ ᱠᱮᱫᱟ, ᱤᱧ ᱫᱚ ᱵᱟᱹᱧ ᱫᱚᱦᱲᱟᱭᱟ, ᱟᱨ ᱱᱤᱛᱚᱜ ᱚᱱᱠᱟ ᱞᱟᱹᱭ ᱨᱮᱱᱟᱜ ᱚᱠᱛᱚ ᱦᱚᱸ ᱵᱟᱝ ᱠᱟᱱᱟ᱾ ᱢᱟᱱᱮ ᱯᱩᱨᱩᱞᱤᱭᱟᱹ ᱨᱮᱱ ᱦᱚᱲ ᱫᱚᱠᱚ ᱟᱸᱫᱳᱲᱟ ᱟᱨ ᱮᱴᱟᱜ ᱨᱮᱱ ᱦᱚᱲ ᱫᱚᱠᱚ ᱨᱚᱸᱫᱚᱲᱟ᱾ ᱱᱚᱜᱼᱚ ᱱᱚᱝᱠᱟ ᱚᱵᱚᱥᱛᱷᱟ ᱪᱟᱞᱟᱜ ᱠᱟᱱᱟ᱾ ᱮᱱᱟᱝ ᱠᱷᱚᱱ ᱜᱮ ᱜᱚᱢᱠᱮ ᱟᱹᱜᱩ ᱠᱟᱛᱮ ᱱᱚᱰᱮ ᱞᱮ ᱜᱟᱞᱢᱟᱨᱟᱣ ᱵᱟᱲᱟᱭᱮᱫ ᱛᱟᱦᱮᱱᱟ, ᱤᱱᱟᱹ ᱠᱚᱜᱮ᱾ ᱟᱵᱚ ᱫᱚ ᱟᱸᱫᱳᱲ ᱵᱷᱮᱫ ᱨᱮᱵᱚᱱ ᱛᱟᱦᱮᱱᱟ ᱟᱨ ᱩᱱᱠᱩ ᱫᱚ ᱨᱚᱸᱫᱚᱲ ᱵᱷᱮᱫ ᱨᱮᱜᱮ ᱠᱚ ᱛᱟᱦᱮᱱᱟ, ᱮᱴᱟᱜ ᱨᱮᱱ ᱦᱚᱲ ᱫᱚ᱾ ᱛᱮᱦᱮᱧ ᱱᱚᱜᱼᱚ ᱱᱟ ᱠᱟᱛᱷᱟ ᱫᱤᱥᱟᱹ ᱦᱩᱭᱩᱜ ᱠᱟᱱᱟ᱾ 1970 ᱥᱟᱞ ᱨᱮᱱᱟᱜ ᱜᱷᱚᱴᱚᱱᱟ᱾ ᱵᱚᱝᱥᱚ ᱵᱩᱴᱟᱹ ᱫᱚ ᱛᱮᱦᱮᱧ ᱨᱮᱱ ᱜᱟᱛᱮ ᱫᱚᱞᱮ ᱵᱟᱝ ᱠᱟᱱᱟ, ᱥᱮᱫᱟᱭ ᱠᱷᱚᱱ ᱜᱮ ᱢᱮᱱᱟᱜ ᱞᱮ ᱨᱮᱦᱚᱸ, ᱤᱧ ᱟᱨ ᱢᱚᱦᱟᱫᱮᱵ ᱵᱟᱹᱵᱩ, ᱢᱮᱱᱠᱷᱟᱱ ᱡᱚᱛᱚ ᱠᱚ ᱫᱟᱱᱟᱝ ᱠᱟᱱ ᱛᱟᱞᱮᱭᱟ᱾ ᱚᱱᱟ ᱚᱠᱛᱚ ᱨᱮ ᱱᱚᱜᱼᱚ ᱱᱚᱣᱟ ᱚᱸᱰᱮ ᱜᱮᱞᱮ ᱜᱟᱞᱢᱟᱨᱟᱣ ᱵᱟᱲᱟᱭ ᱛᱟᱦᱮᱱᱟ, ᱱᱚᱜᱼᱚ ᱱᱟ ᱠᱚ ᱠᱟᱛᱷᱟ᱾ ᱰᱚᱢᱚᱱ ᱥᱟᱦᱩ ᱥᱚᱢᱤᱨ ᱤᱫᱤ ᱠᱟᱛᱮ ᱡᱟᱦᱟᱸ ᱠᱟᱛᱷᱟ, ᱟᱵᱚ ᱫᱚ ᱟᱹᱰᱤ ᱦᱚᱲ ᱠᱟᱛᱷᱟ ᱠᱟᱛᱷᱟ ᱛᱮᱵᱚᱱ ᱨᱚᱲᱟ ᱡᱮ ᱫᱤᱠᱩ ᱦᱚᱸᱛᱟᱢ ᱯᱮᱲᱟ ᱟᱨ ᱡᱟᱹᱱᱩᱢ ᱦᱚᱸᱛᱟᱢ ᱡᱷᱟᱱᱴᱤ᱾ ᱟᱫᱚ ᱪᱮᱫᱟᱜ ᱱᱚᱣᱟ ᱠᱟᱛᱷᱟ ᱨᱚᱲ ᱞᱮᱱᱟ, ᱚᱱᱟ ᱛᱚ ᱡᱚᱛᱚ ᱜᱮᱵᱚᱱ ᱵᱟᱲᱟᱭ ᱜᱮᱭᱟ᱾ ᱟᱫᱚ ᱪᱮᱫᱟᱜ ᱚᱱᱟ ᱫᱚ ᱤᱧ ᱫᱚ ᱵᱟᱹᱧ ᱮᱠᱥᱯᱞᱮᱱ ᱮᱫᱟ᱾ ᱢᱮᱱᱠᱷᱟᱱ ᱩᱱᱤ ᱫᱤᱠᱩ ᱫᱚ ᱚᱠᱚᱭ ᱮ ᱛᱟᱦᱮᱸ ᱠᱟᱱᱟ, ᱚᱱᱟ ᱤᱫᱤ ᱠᱟᱛᱮ ᱱᱚᱣᱟ ᱟᱭᱢᱟ ᱠᱟᱛᱷᱟ ᱵᱚᱱ ᱟᱸᱡᱚᱢ ᱠᱮᱫᱟ᱾ ᱟᱡ ᱮ ᱢᱮᱱ ᱞᱮᱫᱟ, ᱦᱮᱸ, ᱫᱤᱠᱩ ᱫᱚ ᱠᱟᱱᱟᱭ, ᱛᱚ ᱯᱩᱥᱤ ᱫᱚᱧ ᱵᱟᱝ ᱠᱟᱱᱟ᱾ ᱚᱱᱟ ᱨᱮᱱᱟᱜ ᱦᱚᱸ ᱠᱤᱱᱛᱩ ᱡᱩᱠᱛᱤ ᱢᱮᱱᱟᱜᱼᱟ, ᱪᱮᱫᱟᱜ ᱚᱱᱟ ᱠᱟᱛᱷᱟ ᱨᱚᱲ ᱠᱟᱫᱟ, ᱚᱱᱟ ᱫᱚ ᱟᱯᱮ ᱟᱭ ᱩᱢᱟᱹᱱ ᱡᱚᱝ ᱯᱮ, ᱤᱧ ᱵᱟᱹᱧ ᱞᱟᱹᱭᱟ᱾ ᱟᱫᱚ ᱱᱚᱜᱼᱚᱭ ᱰᱚᱢᱚᱱ ᱥᱟᱦᱩ ᱥᱚᱢᱤᱨ 80 ᱫᱚᱥᱚᱠ ᱨᱮᱱᱟᱜ ᱢᱩᱪᱟᱹᱫ ᱨᱮ ᱡᱚᱠᱷᱚᱱ ᱤᱧ ᱥᱤᱫᱩ ᱠᱟᱛᱷᱟᱧ ᱨᱚᱲ ᱠᱟᱫᱟ, ᱯᱨᱚᱛᱷᱚᱢ ᱨᱮᱜᱮ ᱩᱱᱤ ᱥᱟᱨᱦᱟᱣ ᱨᱮᱱᱟᱜ ᱠᱟᱛᱷᱟᱭ ᱮᱢᱟᱫᱤᱧ ᱛᱟᱦᱮᱸᱫ᱾ ᱥᱮᱠᱨᱤᱯᱷᱟᱭᱤᱥ ᱠᱟᱛᱮ ᱩᱱᱠᱩ ᱯᱟᱛᱷᱟᱢ ᱠᱚ ᱥᱟᱯᱲᱟᱣᱟ᱾ ᱱᱚᱝᱠᱟ ᱦᱚᱸ ᱧᱮᱞ ᱟᱠᱟᱱᱟ, ᱡᱟᱹᱥᱛᱤ ᱚᱱᱚᱞᱤᱭᱟᱹ, ᱚᱱᱚᱬᱦᱤᱭᱟᱹ ᱠᱚᱜᱮ ᱯᱟᱛᱷᱟᱢ ᱥᱟᱯᱲᱟᱣ ᱨᱮᱠᱚ ᱞᱟᱦᱟ ᱦᱤᱡᱩᱜᱼᱟ᱾ ᱢᱮᱱᱠᱷᱟᱱ ᱡᱚᱠᱷᱚᱱ ᱯᱟᱛᱷᱟᱢ ᱥᱟᱯᱲᱟᱣ ᱠᱚ ᱮᱦᱚᱵ ᱠᱮᱫᱟ, ᱩᱱ ᱫᱚ ᱟᱠᱚ ᱫᱚ ᱟᱫᱚ ᱱᱤᱡᱮᱨᱟᱜ ᱩᱯᱨᱩᱢ ᱫᱚ ᱚᱱᱚᱞᱤᱭᱟᱹ ᱞᱮᱠᱟ ᱛᱮᱫᱚ ᱵᱟᱝ ᱠᱚ ᱥᱚᱫᱚᱨ ᱫᱟᱲᱮᱭᱟᱜᱼᱟ᱾ ᱪᱮᱫᱟᱜ ᱥᱮ ᱢᱤᱫᱴᱮᱱ ᱚᱱᱚᱞᱤᱭᱟᱹ ᱦᱩᱭᱩᱜ ᱞᱟᱹᱜᱤᱫ ᱛᱮ ᱡᱟᱦᱟᱸ ᱚᱠᱛᱚ ᱞᱟᱜᱟᱜᱼᱟ, ᱩᱭᱦᱟᱹᱨ ᱵᱷᱟᱵᱽᱱᱟ ᱨᱮᱱᱟᱜ ᱡᱟᱦᱟᱸ ᱢᱤᱫᱴᱮᱱ ᱚᱠᱛᱚ, ᱚᱱᱟ ᱩᱱᱠᱩ ᱵᱟᱝ ᱠᱚ ᱧᱟᱢᱟ᱾ ᱡᱟᱹᱥᱛᱤ ᱚᱠᱛᱚ ᱜᱮ ᱩᱱᱠᱩ ᱠᱚ ᱠᱷᱮᱢᱟᱣᱟ, ᱟᱨᱦᱚᱸ ᱢᱚᱬᱮ ᱜᱚᱴᱮᱱ, 10 ᱜᱚᱴᱮᱱ ᱚᱱᱚᱬᱦᱤᱭᱟᱹ, ᱚᱱᱚᱞᱤᱭᱟᱹ ᱠᱚ ᱵᱮᱱᱟᱣ ᱠᱚ, ᱱᱚᱣᱟ ᱨᱮ ᱚᱠᱛᱚ ᱠᱚ ᱠᱷᱮᱢᱟᱣᱟ᱾ ᱚᱱᱟ ᱞᱮᱠᱟ ᱛᱮᱜᱮ ᱩᱱᱠᱩᱣᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱫᱚ ᱥᱟᱨᱦᱟᱣ ᱞᱮᱠᱟᱱᱟᱜ ᱠᱟᱱᱟ᱾ ᱰᱚᱢᱚᱱ ᱥᱟᱦᱩ ᱥᱚᱢᱤᱨᱟᱜ ᱛᱮᱦᱮᱧ 100 ᱥᱮᱨᱢᱟ ᱡᱟᱱᱟᱢ ᱢᱟᱦᱟ ᱦᱩᱭ ᱞᱟᱹᱜᱤᱫᱚᱜ ᱠᱟᱱᱟ᱾ 100ᱛᱚᱢᱚ ᱫᱚ ᱦᱩᱭ ᱠᱟᱱᱟ, 100 ᱵᱚᱪᱷᱚᱨ ᱦᱟᱸᱜ ᱯᱩᱨᱟᱹᱜᱼᱟ᱾ ᱢᱮᱱᱠᱷᱟᱱ ᱯᱚᱪᱷᱤᱢ ᱵᱟᱝᱞᱟ ᱨᱮ ᱡᱟᱹᱥᱛᱤ ᱜᱮ ᱛᱮᱦᱮᱧ ᱦᱟᱹᱵᱤᱡ ᱛᱮ ᱰᱚᱠᱴᱚᱨ ᱰᱚᱢᱚᱱ ᱥᱟᱦᱩ ᱥᱚᱢᱤᱨᱟᱜ ᱪᱮᱫ ᱮᱱᱮᱢ ᱢᱮᱱᱟᱜᱼᱟ ᱥᱟᱱᱛᱟᱲᱤ ᱥᱟᱶᱦᱮᱫ ᱨᱮ, ᱟᱹᱰᱤ ᱦᱚᱲ ᱴᱷᱮᱱ ᱜᱮ ᱫᱟᱱᱟᱝ ᱨᱮ ᱢᱮᱱᱟᱜ ᱟᱠᱟᱫᱟ᱾ ᱯᱟᱹᱦᱤᱞ ᱯᱟᱹᱦᱤᱞ ᱨᱮᱱ ᱡᱟᱦᱟᱸᱭ ᱚᱱᱚᱞᱤᱭᱟᱹ ᱠᱟᱱᱟ ᱠᱚ, ᱩᱱᱠᱩ ᱫᱚ ᱟᱠᱚᱣᱟᱜ ᱚᱞ ᱵᱮᱞ ᱠᱚ ᱦᱚᱲ ᱥᱚᱝᱵᱟᱫ ᱯᱟᱛᱷᱟᱢ ᱨᱮᱠᱚ ᱠᱳᱞᱮᱫ ᱛᱟᱦᱮᱱᱟ, ᱥᱮ ᱚᱱᱟ ᱛᱮᱜᱮ ᱟᱠᱚᱣᱟᱜ ᱚᱱᱚᱞᱤᱭᱟᱹ ᱩᱯᱨᱩᱢ ᱠᱚ ᱧᱟᱢ ᱟᱠᱟᱫᱟ᱾ ᱢᱮᱱᱠᱷᱟᱱ ᱱᱤᱛᱚᱜ ᱨᱮᱱ ᱚᱱᱚᱞᱤᱭᱟᱹ ᱫᱚ ᱰᱚᱢᱚᱱ ᱥᱟᱦᱩ ᱥᱚᱢᱤᱨᱟᱜ ᱠᱟᱛᱷᱟ ᱴᱷᱤᱠ ᱞᱮᱠᱟᱛᱮ ᱵᱟᱝ ᱠᱚ ᱵᱟᱲᱟᱭ ᱫᱟᱲᱮ ᱠᱟᱣᱫᱟ᱾ ᱱᱚᱣᱟ ᱨᱮᱭᱟᱜ ᱢᱤᱫᱴᱟᱝ ᱢᱟᱨᱟᱝ ᱟᱱᱟᱴ, ᱚᱱᱟ ᱫᱚ ᱦᱩᱭᱩᱜ ᱠᱟᱱᱟ ᱪᱤᱠᱤ ᱨᱮᱭᱟᱜ ᱟᱱᱟᱴ᱾ ᱪᱮᱫᱟᱜ ᱥᱮ ᱦᱚᱲ ᱥᱚᱝᱵᱟᱫ ᱫᱚ ᱫᱮᱵᱽᱱᱟᱜᱽᱨᱤ ᱛᱮ ᱩᱪᱟᱹᱲᱚᱜ ᱠᱟᱱ ᱛᱟᱦᱮᱸ ᱠᱟᱱᱟ, ᱯᱟᱹᱦᱤᱞ ᱫᱚ ᱵᱤᱦᱟᱨ ᱠᱷᱚᱱᱟᱜ᱾ ᱤᱧ ᱡᱟᱦᱟᱸ ᱚᱠᱛᱚ ᱨᱮ ᱢᱟᱥᱴᱟᱨ ᱰᱤᱜᱽᱨᱤᱧ ᱠᱚᱨᱟᱣᱮᱫ ᱛᱟᱦᱮᱸᱱ, ᱚᱱᱟ ᱚᱠᱛᱚ ᱨᱮ ᱥᱤᱞᱮᱵᱟᱥ ᱨᱮ ᱛᱟᱦᱮᱸ ᱠᱟᱱ ᱠᱷᱟᱹᱛᱤᱨ ᱡᱮᱨᱚᱠᱥ ᱠᱟᱛᱮ ᱱᱚᱣᱟ ᱦᱚᱲ ᱥᱚᱝᱵᱟᱫ ᱯᱟᱛᱷᱟᱢ ᱟᱞᱮ ᱞᱮ ᱟᱹᱜᱩ ᱞᱮᱫᱟ, ᱟᱨ ᱞᱮ ᱯᱟᱲᱦᱟᱣᱮᱫ ᱛᱟᱦᱮᱸᱱᱟ᱾ ᱢᱟᱥᱴᱟᱨ ᱰᱤᱜᱽᱨᱤᱧ ᱯᱟᱥ ᱠᱮᱫ ᱨᱮᱦᱚᱸ ᱤᱧ ᱫᱚ ᱵᱟᱹᱧ ᱵᱟᱲᱟᱭ ᱟᱠᱟᱫ ᱛᱟᱦᱮᱱᱟ ᱱᱚᱣᱟ ᱫᱚ ᱦᱚᱲ ᱥᱚᱝᱵᱟᱫ ᱥᱮ ᱦᱚᱲ ᱥᱚᱝᱵᱟᱫ᱾ ᱯᱟᱲᱦᱟᱣ ᱨᱮᱢᱟ ᱧᱮᱞᱚᱜ ᱠᱟᱱᱟ ᱫᱮᱵᱽᱱᱟᱜᱚᱨᱤ ᱛᱮ ᱴᱩᱠ ᱴᱟᱠ ᱯᱟᱲᱦᱟᱣ ᱩᱱ ᱫᱚ ᱜᱟᱱᱚᱜ ᱠᱟᱱ ᱛᱟᱦᱮᱱᱟ, ᱛᱚ ᱡᱷᱚᱛᱚ ᱦᱚᱲ ᱦᱚᱲ ᱥᱚᱝᱵᱟᱫ ᱜᱮᱞᱮ ᱯᱟᱲᱦᱟᱣᱮᱫ ᱛᱟᱦᱮᱱᱟ᱾ ᱛᱚ ᱦᱚᱲ ᱥᱚᱝᱵᱟᱫ ᱟᱹᱰᱤ ᱛᱟᱭᱚᱢ ᱛᱤᱧ ᱵᱟᱲᱟᱭ ᱠᱮᱫᱟ ᱡᱮ ᱵᱟᱝ, ᱱᱚᱣᱟ ᱫᱚ ᱦᱚᱲ ᱥᱚᱝᱵᱟᱫ ᱠᱟᱱᱟ᱾ ᱢᱮᱱᱠᱷᱟᱱ ᱦᱚᱲᱟᱜ ᱢᱚᱪᱟ ᱨᱮᱫᱚ ᱟᱸᱡᱚᱢᱚᱜ ᱠᱟᱱ ᱜᱮᱭᱟ, ᱞᱟᱹᱭ ᱨᱮᱫᱚ ᱦᱚᱲ ᱥᱚᱝᱵᱟᱫ ᱜᱮᱠᱚ ᱞᱟᱹᱭᱟ, ᱢᱮᱱᱠᱷᱟᱱ ᱯᱟᱲᱦᱟᱣ ᱨᱮᱫᱚ ᱦᱚᱲ ᱥᱚᱝᱵᱟᱫ᱾ ᱛᱚ ᱱᱚᱝᱠᱟ ᱞᱮᱠᱟᱱ ᱪᱤᱠᱤ ᱨᱮᱭᱟᱜ ᱢᱤᱫᱴᱮᱱ ᱟᱱᱟᱴ ᱛᱟᱦᱮᱸ ᱠᱟᱱ ᱠᱷᱟᱹᱛᱤᱨ ᱛᱮᱜᱮ ᱩᱱᱤᱭᱟᱜ ᱚᱞ ᱵᱮᱞ ᱠᱚ ᱥᱮ ᱩᱱᱤᱭᱟᱜ ᱮᱱᱮᱢ ᱥᱮ ᱦᱚᱲ ᱥᱚᱝᱵᱟᱫ ᱯᱟᱛᱷᱟᱢ ᱨᱮ ᱡᱟᱦᱟᱸ ᱚᱞ ᱟᱠᱟᱱᱟ, ᱚᱱᱟ ᱯᱚᱪᱷᱤᱢ ᱵᱟᱝᱞᱟ ᱨᱮᱱ ᱡᱟᱦᱟᱸᱭ ᱯᱟᱹᱴᱷᱩᱣᱟᱹ ᱠᱚ, ᱡᱟᱦᱟᱸᱭ ᱥᱟᱶᱦᱮᱫ ᱫᱚᱨᱚᱫᱤᱭᱟᱹ ᱠᱚ ᱠᱟᱱᱟ ᱠᱚ, ᱱᱩᱠᱩ ᱴᱷᱤᱠ ᱥᱟᱺᱦᱤᱡ ᱵᱟᱝ ᱠᱚ ᱵᱟᱲᱟᱭ ᱫᱟᱲᱮᱭᱟᱜ ᱠᱟᱱ ᱛᱟᱦᱮᱸᱱᱟ᱾ ᱟᱵᱟᱨ ᱚᱱᱟ ᱨᱮᱱᱟᱜ ᱩᱞᱴᱟᱹ ᱦᱚᱸ ᱧᱮᱞᱚᱜᱼᱟ᱾ ᱦᱚᱲ ᱥᱚᱝᱵᱟᱫ ᱯᱟᱛᱷᱟᱢ ᱯᱚᱨᱮ ᱯᱚᱨᱮ ᱜᱮ ᱱᱚᱰᱮ ᱠᱷᱚᱱᱟᱜ ᱯᱚᱪᱷᱤᱢ ᱵᱟᱝᱞᱟ ᱯᱟᱛᱷᱟᱢ ᱩᱪᱷᱟᱹᱱ ᱮᱦᱚᱵ ᱞᱮᱱᱟ᱾ ᱱᱚᱣᱟ ᱫᱚ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ᱾ ᱡᱮᱦᱮᱛᱩ ᱱᱚᱰᱮ ᱫᱚ ᱵᱟᱝᱞᱟ ᱪᱤᱠᱤ, ᱚᱱᱟᱛᱮ ᱚᱱᱟ ᱫᱚ ᱵᱟᱝᱞᱟ ᱛᱮ ᱚᱞᱚᱜ ᱠᱟᱱ ᱛᱟᱦᱮᱱᱟ᱾ ᱚᱱᱟᱛᱮ ᱱᱚᱰᱮ ᱯᱚᱪᱷᱤᱢ ᱵᱟᱝᱞᱟ ᱨᱮᱭᱟᱜ ᱡᱟᱦᱟᱸ ᱥᱟᱶᱦᱮᱫ, ᱢᱟᱲᱟᱝ ᱨᱮᱱ ᱜᱟᱞᱚᱪᱤᱭᱟᱹ ᱠᱚᱠᱚ ᱞᱟᱹᱭ ᱠᱮᱫᱟ ᱡᱮ ᱯᱩᱨᱩᱞᱤᱭᱟᱹ ᱡᱮᱞᱟ ᱨᱮᱭᱟᱜ ᱡᱟᱦᱟᱸ ᱥᱟᱶᱦᱮᱫ ᱟᱸᱫᱳᱲ, ᱱᱚᱣᱟ ᱨᱮᱱᱟᱜ ᱡᱟᱦᱟᱸ ᱵᱷᱩᱢᱤᱠᱟ ᱟᱹᱰᱤ ᱚᱥᱟᱨ ᱜᱮᱭᱟ᱾ ᱟᱹᱰᱤ ᱟᱭᱢᱟ ᱥᱟᱶᱦᱮᱫ ᱯᱟᱛᱷᱟᱢ ᱱᱚᱰᱮ ᱠᱷᱚᱱᱟᱜ ᱩᱪᱷᱟᱹᱱ ᱟᱠᱟᱱᱟ᱾ ᱢᱮᱱᱠᱷᱟᱱ ᱡᱷᱟᱲᱠᱷᱚᱸᱰ ᱨᱮᱱ ᱥᱮ ᱩᱲᱤᱥᱥᱟ ᱨᱮᱱ ᱦᱚᱲ ᱫᱚ ᱯᱚᱪᱷᱤᱢ ᱵᱟᱝᱞᱟ ᱨᱮᱭᱟᱜ ᱥᱟᱶᱦᱮᱫ ᱤᱫᱤ ᱠᱟᱛᱮ ᱩᱱᱟᱹᱜ ᱵᱟᱲᱟᱭ ᱵᱟᱹᱱᱩᱜ ᱛᱟᱠᱚᱣᱟ᱾ ᱚᱱᱟ ᱨᱮᱭᱟᱜ ᱢᱟᱨᱟᱝ ᱠᱟᱨᱚᱱ ᱫᱚ ᱱᱚᱣᱟ ᱪᱤᱠᱤ ᱟᱱᱟᱴ ᱜᱮ ᱠᱟᱱᱟ᱾ ᱪᱮᱫᱟᱜ ᱥᱮ ᱟᱠᱚ ᱚᱸᱰᱮ ᱫᱮᱵᱽᱱᱟᱜᱚᱨᱤ ᱛᱮᱠᱚ ᱪᱟᱨᱪᱟᱣ ᱮᱫᱟ, ᱵᱟᱝᱞᱟ ᱪᱤᱠᱤ ᱵᱟᱝ ᱠᱚ ᱵᱟᱲᱟᱭᱟ, ᱟᱨ ᱵᱟᱲᱟᱭ ᱨᱮᱦᱚᱸ ᱠᱚ ᱢᱤᱫ ᱵᱟᱨ᱾ ᱛᱚ ᱱᱚᱝᱠᱟ ᱞᱮᱠᱟ ᱠᱟᱛᱮ ᱟᱱᱟᱴ ᱮᱴᱠᱮᱴᱚᱬᱮ ᱛᱟᱦᱮᱸ ᱠᱟᱱ ᱨᱮᱦᱚᱸ, ᱡᱟᱦᱟᱸᱭ ᱠᱚᱣᱟᱜ ᱥᱟᱶᱦᱮᱫ ᱪᱮᱛᱟᱱ ᱫᱩᱞᱟᱹᱲ ᱢᱮᱱᱟᱜ ᱛᱟᱠᱚᱣᱟ, ᱩᱱᱠᱩ ᱫᱚ ᱟᱠᱚᱣᱟᱜ ᱠᱩᱨᱩᱢᱩᱴᱩ ᱛᱮᱜᱮ ᱮᱴᱟᱜ ᱪᱤᱠᱤ ᱦᱚᱸᱠᱚ ᱥᱮᱬᱟ ᱠᱮᱫᱟ ᱟᱨ ᱚᱱᱟ ᱥᱟᱶᱦᱮᱫ ᱦᱚᱸ ᱯᱟᱲᱦᱟᱣ ᱠᱚ ᱮᱦᱚᱵ ᱠᱮᱫᱟ᱾ ᱚᱱᱠᱟ ᱞᱮᱠᱟ ᱛᱮᱜᱮ ᱛᱮᱦᱮᱧ ᱯᱚᱪᱷᱤᱢ ᱵᱟᱝᱞᱟ ᱨᱮᱭᱟᱜ ᱥᱤᱞᱮᱵᱟᱥ ᱨᱮᱦᱚᱸ ᱰᱚᱢᱚᱱ ᱥᱟᱦᱩ ᱥᱚᱢᱤᱨ ᱥᱮ ᱡᱷᱟᱲᱠᱷᱚᱸᱰ ᱨᱮᱱ ᱚᱱᱚᱞᱤᱭᱟᱹ ᱠᱚᱦᱚᱸ ᱴᱷᱟᱶ ᱠᱚ ᱧᱟᱢ ᱟᱠᱟᱫᱟ᱾ ᱩᱲᱤᱥᱥᱟ ᱨᱮᱱ ᱚᱱᱚᱞᱤᱭᱟᱹ ᱠᱚᱦᱚᱸ ᱛᱮᱦᱮᱧ ᱯᱚᱪᱷᱤᱢ ᱵᱟᱝᱞᱟ ᱨᱮᱭᱟᱜ ᱡᱟᱦᱟᱸ ᱠᱟᱨᱤᱠᱩᱞᱟᱢ, ᱚᱱᱟᱨᱮ ᱴᱷᱟᱶ ᱠᱚ ᱧᱟᱢ ᱟᱠᱟᱫᱟ᱾ ᱢᱟᱲᱟᱝ ᱨᱮ ᱜᱟᱞᱚᱪᱤᱭᱟᱹ ᱠᱚᱠᱚ ᱞᱟᱹᱭᱮᱫ ᱛᱟᱦᱮᱱᱟ ᱡᱮ ᱡᱟᱦᱟᱸᱭ ᱯᱩᱨᱩᱫᱷᱩᱞ ᱚᱱᱚᱞᱤᱭᱟᱹ ᱠᱚ ᱠᱟᱱᱟ ᱠᱚ, ᱯᱟᱹᱦᱤᱞ ᱯᱟᱹᱦᱤᱞ ᱥᱟᱶᱦᱮᱫ ᱠᱚ ᱪᱟᱨᱪᱟᱣᱮᱫ ᱛᱟᱦᱮᱱᱟ, ᱩᱱᱠᱩ ᱫᱚ ᱡᱟᱦᱟᱱ ᱚᱡᱮ ᱛᱮᱜᱮ ᱦᱩᱭᱩᱜ, ᱩᱱᱠᱩᱣᱟᱜ ᱚᱞ ᱵᱮᱞ ᱠᱚᱫᱚ ᱥᱮ ᱩᱱᱠᱩ ᱡᱟᱦᱟᱸ ᱢᱟᱹᱱ ᱧᱟᱢ ᱨᱮᱭᱟᱜ ᱠᱟᱛᱷᱟ ᱵᱟᱝ ᱠᱚ ᱧᱟᱢ ᱟᱠᱟᱫᱟ᱾ ᱦᱚᱭᱛᱳ ᱦᱩᱭ ᱠᱟᱱ ᱜᱮᱭᱟ ᱱᱚᱝᱠᱟ ᱫᱚ, ᱢᱮᱱᱠᱷᱟᱱ ᱮᱠᱟᱞ ᱜᱮ ᱡᱮ ᱢᱟᱹᱱ ᱵᱟᱝ ᱠᱚ ᱧᱟᱢ ᱮᱫᱟ ᱥᱮ ᱵᱟᱝ ᱮᱢ ᱦᱩᱭᱩᱜ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱱᱤᱛᱚᱜ ᱡᱩᱫᱤ ᱥᱤᱞᱮᱵᱟᱥ ᱨᱮ ᱧᱮᱞ ᱦᱩᱭᱩᱜᱼᱟ, ᱡᱟᱦᱟᱸ ᱛᱤᱱᱟᱹᱜ ᱱᱚᱰᱮ ᱯᱩᱨᱩᱫᱷᱩᱞ ᱚᱱᱚᱞᱤᱭᱟᱹ ᱠᱚ ᱫᱩᱲᱩᱵ ᱟᱠᱟᱱᱟ, ᱠᱚᱞᱟᱱ ᱵᱟᱹᱵᱩ ᱢᱮᱱᱟᱭᱟ, ᱢᱚᱦᱟᱫᱮᱵ ᱵᱟᱹᱵᱩ ᱢᱮᱱᱟᱭᱟ, ᱵᱟᱫᱚᱞ ᱵᱟᱹᱵᱩ ᱢᱮᱱᱟᱭᱟ, ᱥᱟᱨᱚᱫᱟ ᱯᱨᱚᱥᱟᱫᱽ ᱠᱤᱥᱠᱩ ᱢᱮᱱᱟᱭᱟ, ᱱᱩᱠᱩ ᱥᱟᱱᱟᱢ ᱠᱚᱣᱟᱜ ᱚᱞ ᱜᱮ ᱥᱟᱱᱛᱟᱲᱤ ᱥᱤᱞᱮᱵᱟᱥ ᱨᱮ ᱥᱮᱞᱮᱫ ᱢᱮᱱᱟᱜ ᱟᱠᱟᱫᱟ᱾ ᱱᱤᱛᱚᱜ ᱨᱮᱱ ᱡᱟᱦᱟᱸᱭ ᱥᱟᱶᱦᱮᱫ ᱠᱚ ᱪᱟᱨᱪᱟᱣ ᱮᱫᱟ ᱥᱮ ᱥᱟᱶᱦᱮᱫ ᱱᱤᱛᱚᱜ ᱨᱮᱱ ᱡᱟᱦᱟᱸᱭ ᱤᱭᱩᱱᱤᱵᱷᱟᱨᱥᱤᱴᱤ ᱨᱮᱱᱟᱜ ᱠᱟᱨᱤᱠᱩᱞᱟᱢ ᱵᱮᱱᱟᱣ ᱥᱟᱞᱟᱜ ᱡᱚᱯᱲᱟᱣ ᱢᱮᱱᱟᱜ ᱠᱚᱣᱟ, ᱱᱩᱠᱩ ᱫᱚ ᱱᱤᱛᱚᱜ ᱫᱚ ᱱᱚᱝᱠᱟ ᱞᱮᱠᱟᱱ ᱡᱟᱦᱟᱱ ᱩᱪᱤᱛ ᱢᱚᱱᱮ ᱟᱛᱮᱫ ᱫᱚ ᱵᱟᱝ ᱠᱚ ᱩᱭᱦᱟᱹᱨ ᱮᱫᱟ᱾ ᱢᱤᱫ ᱵᱟᱨ ᱫᱚ ᱦᱚᱲ ᱠᱚᱠᱚ ᱩᱭᱦᱟᱹᱨᱮᱫ ᱜᱮᱭᱟ, ᱢᱮᱱᱠᱷᱟᱱ ᱡᱟᱹᱥᱛᱤ ᱜᱮ ᱚᱱᱟ ᱠᱚᱫᱚ ᱵᱟᱝ ᱠᱚ ᱩᱭᱦᱟᱹᱨ ᱮᱫᱟ᱾ ᱱᱤᱛᱚᱜ ᱫᱚ ᱥᱟᱛᱟᱢ ᱧᱮᱞ ᱦᱩᱭᱩᱜ ᱠᱟᱱᱟ ᱡᱮ ᱚᱱᱟ ᱚᱞ ᱨᱮᱱᱟᱜ ᱮᱱᱮᱢ ᱛᱤᱱᱟᱹᱜ ᱢᱮᱱᱟᱜ ᱟᱠᱟᱫᱟ, ᱚᱱᱟ ᱡᱟᱦᱟᱸᱭ ᱚᱱᱚᱞᱤᱭᱟᱹ ᱠᱟᱱᱟᱭ ᱩᱱᱤᱭᱟᱜ ᱥᱟᱶᱦᱮᱫ ᱨᱮ ᱛᱤᱱᱟᱹᱜ ᱮᱱᱮᱢ ᱢᱮᱱᱟᱜ ᱟᱠᱟᱫᱟ᱾ ᱚᱱᱟ ᱞᱮᱠᱟ ᱛᱮᱜᱮ ᱩᱱᱤᱭᱟᱜ ᱚᱞ ᱵᱮᱞ ᱠᱚ ᱛᱮᱦᱮᱧ ᱯᱚᱪᱷᱤᱢ ᱵᱟᱝᱞᱟ ᱨᱮᱭᱟᱜ ᱥᱟᱱᱛᱟᱞᱤ ᱢᱤᱰᱤᱭᱟᱢ ᱦᱩᱭᱩᱜ ᱠᱤᱝᱵᱟ ᱥᱟᱱᱛᱟᱞᱤ ᱥᱟᱵᱡᱮᱠᱴ ᱦᱩᱭᱩᱜ, ᱱᱚᱣᱟ ᱨᱮᱦᱚᱸ ᱥᱮᱞᱮᱫᱚᱜ ᱠᱟᱱᱟ ᱥᱮ ᱥᱮᱞᱮᱫᱚᱜ ᱨᱮᱱᱟᱜ ᱠᱩᱨᱩᱢᱩᱴᱩ ᱪᱟᱞᱟᱜ ᱠᱟᱱᱟ᱾ ᱦᱚᱭᱛᱚ ᱟᱜᱟᱢ ᱨᱮ ᱟᱨᱦᱚᱸ ᱱᱚᱝᱠᱟᱱ ᱡᱟᱦᱟᱸᱭ ᱚᱱᱚᱞᱤᱭᱟᱹ ᱠᱚ ᱥᱟᱨᱮᱡ ᱢᱮᱱᱟᱜ ᱠᱚᱜᱮᱭᱟ ᱡᱮ ᱩᱱᱠᱩᱣᱟᱜ ᱚᱞ ᱠᱚ ᱛᱮᱦᱮᱧ ᱥᱤᱞᱮᱵᱟᱥ ᱠᱚᱨᱮ ᱥᱮ ᱯᱩᱛᱷᱤ ᱠᱚᱨᱮ ᱵᱟᱝ ᱥᱮᱞᱮᱫ ᱟᱠᱟᱱᱟ, ᱤᱧ ᱟᱥᱤᱧ ᱫᱚᱦᱚᱭᱟ ᱛᱟᱭᱚᱢ ᱫᱟᱨᱟᱢ ᱩᱱᱠᱩᱣᱟᱜ ᱚᱞ ᱠᱚᱦᱚᱸ ᱥᱤᱞᱮᱵᱟᱥ ᱨᱮ ᱚᱵᱚᱥᱥᱳᱭ ᱴᱷᱟᱶ ᱮ ᱧᱟᱢᱟᱭ᱾ ᱴᱷᱟᱶ ᱪᱤᱠᱟᱹᱛᱮᱭ ᱧᱟᱢᱟ? ᱚᱱᱟ ᱠᱚᱫᱚ ᱡᱟᱦᱟᱸᱭ ᱱᱤᱛᱚᱜ ᱨᱮᱱ ᱨᱤᱥᱟᱨᱪᱟᱨ ᱠᱟᱱᱟ ᱠᱚ, ᱡᱟᱦᱟᱸᱭ ᱯᱟᱹᱴᱷᱩᱣᱟᱹ ᱠᱟᱱᱟ ᱠᱚ, ᱡᱟᱦᱟᱸᱭ ᱥᱟᱱᱛᱟᱲᱤ ᱠᱚ ᱯᱟᱲᱦᱟᱣ ᱮᱫᱟ, ᱱᱩᱠᱩ ᱴᱷᱮᱱ ᱟᱸᱜᱤᱵᱷᱟᱨ ᱢᱮᱱᱟᱜᱼᱟ᱾ ᱱᱩᱠᱩ ᱡᱟᱦᱟᱸᱭ ᱡᱟᱱᱟᱢ ᱨᱮ ᱢᱮᱱᱟᱜ ᱠᱚᱣᱟ, ᱚᱱᱚᱞᱤᱭᱟᱹ ᱠᱚ, ᱚᱱᱚᱲᱦᱤᱭᱟᱹ ᱠᱚ, ᱥᱮ ᱯᱟᱛᱷᱟᱢ ᱥᱟᱥᱟᱯᱲᱟᱣ ᱛᱮᱱ ᱠᱚ, ᱱᱩᱠᱩ ᱠᱚᱣᱟᱜ ᱮᱱᱮᱢ ᱟᱠᱚᱣᱟᱜ ᱠᱷᱚᱸᱫᱽᱨᱚᱸᱫᱽ ᱛᱟᱞᱟᱛᱮ ᱛᱮᱦᱮᱧ ᱥᱚᱫᱚᱨ ᱦᱩᱭᱩᱜ ᱛᱟᱠᱚᱣᱟ᱾ ᱠᱷᱚᱸᱫᱽᱨᱚᱸᱫᱽ ᱛᱟᱞᱟᱛᱮ ᱥᱚᱫᱚᱨ ᱞᱮᱠᱷᱟᱱ ᱜᱮ ᱚᱱᱟ ᱥᱟᱢᱟᱝ ᱨᱮ ᱦᱤᱡᱩᱜᱼᱟ, ᱥᱟᱢᱟᱝ ᱨᱮ ᱦᱮᱡ ᱞᱮᱱᱠᱷᱟᱱ ᱜᱮ ᱚᱱᱟ ᱠᱚᱦᱚᱸ ᱪᱚᱨᱪᱟᱜᱼᱟ ᱥᱮ ᱥᱤᱞᱮᱵᱟᱥ ᱨᱮᱦᱚᱸ ᱴᱷᱟᱶ ᱮ ᱧᱟᱢᱟᱭ᱾ ᱱᱩᱭ ᱯᱩᱨᱩᱫᱷᱩᱞ ᱚᱱᱚᱞᱤᱭᱟᱹ ᱱᱚᱰᱮ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱱᱩᱭ ᱤᱫᱤ ᱠᱟᱛᱮ ᱛᱮᱦᱮᱧ PhD ᱨᱮᱱᱟᱜ ᱨᱤᱥᱟᱨᱪ ᱪᱟᱞᱟᱜ ᱠᱟᱱᱟ᱾ ᱩᱱᱤᱭᱟᱜ ᱡᱟᱦᱟᱸ ᱮᱱᱮᱢ, ᱨᱤᱥᱟᱨᱪᱟᱨ ᱚᱱᱟᱭ ᱠᱩᱨᱩᱢᱩᱴᱩᱭᱮᱫᱟ ᱱᱟᱯᱟᱭ ᱛᱮ ᱥᱚᱜ ᱥᱮᱴᱮᱡ ᱨᱮᱱᱟᱜ, ᱟᱨ ᱥᱚᱜ ᱥᱮᱴᱮᱡ ᱠᱟᱛᱮ ᱫᱤᱥᱚᱢ ᱛᱟᱞᱟᱨᱮ ᱚᱱᱟ ᱯᱟᱥᱱᱟᱣ ᱨᱮᱱᱟᱜ᱾ ᱚᱱᱠᱟ ᱞᱮᱠᱟᱜᱮ ᱥᱟᱨᱚᱫᱟ ᱯᱨᱚᱥᱟᱫᱽ ᱠᱤᱥᱠᱩ ᱵᱟᱵᱚᱫ ᱛᱮᱦᱚᱸ PhD ᱪᱟᱞᱟᱜ ᱠᱟᱱᱟ᱾ ᱛᱚ ᱱᱚᱝᱠᱟ ᱞᱮᱠᱟ ᱡᱟᱦᱟᱸ ᱛᱤᱱᱟᱹᱜ ᱜᱮ ᱟᱵᱚᱨᱮᱱ ᱢᱟᱨᱮ ᱚᱱᱚᱞᱤᱭᱟᱹ ᱠᱚ ᱢᱮᱱᱟᱜ ᱠᱚᱣᱟ, ᱡᱟᱦᱟᱸᱭ ᱠᱚᱫᱚ ᱱᱚᱝᱠᱟ ᱞᱮᱠᱟᱱ ᱯᱟᱛᱷᱟᱢ ᱛᱟᱞᱟ ᱛᱮᱠᱚ ᱨᱟᱠᱟᱵ ᱦᱮᱡ ᱟᱠᱟᱱᱟ, ᱦᱩᱭ ᱫᱟᱲᱮᱭᱟᱜᱼᱟ ᱩᱱᱠᱩᱣᱟᱜ ᱡᱟᱹᱥᱛᱤ ᱯᱩᱛᱷᱤ ᱵᱟᱹᱱᱩᱜ ᱛᱟᱠᱚᱣᱟ, ᱢᱮᱱᱠᱷᱟᱱ ᱩᱱᱠᱩᱣᱟᱜ ᱮᱱᱮᱢ ᱫᱚ ᱟᱹᱰᱤ ᱚᱥᱟᱢᱵᱷᱮᱲ ᱢᱮᱱᱟᱜ ᱛᱟᱠᱚᱣᱟ᱾ ᱱᱩᱠᱩ ᱥᱟᱱᱟᱢ ᱠᱚᱣᱟᱜ ᱚᱞ ᱵᱮᱞ ᱜᱮ ᱛᱮᱦᱮᱧ ᱱᱟᱣᱟ ᱠᱟᱨᱛᱮ ᱠᱷᱚᱸᱫᱽᱨᱚᱸᱫᱽ ᱥᱮ ᱚᱱᱟ ᱠᱚ ᱥᱚᱜ ᱥᱮᱴᱮᱡ ᱨᱮᱱᱟᱜ ᱞᱟᱹᱠᱛᱤ ᱢᱮᱱᱟᱜᱼᱟ, ᱟᱨ ᱚᱱᱟ ᱠᱚᱦᱚᱸ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱟᱨ ᱱᱚᱝᱠᱟ ᱞᱮᱠᱟ ᱠᱟᱛᱮ ᱜᱮ ᱟᱵᱚᱣᱟᱜ ᱯᱟᱹᱨᱥᱤ ᱥᱟᱶᱦᱮᱫ ᱵᱚᱱ ᱦᱟᱨᱟ ᱵᱩᱨᱩ ᱤᱫᱤᱭᱟ᱾ ᱟᱵᱚᱣᱟᱜ ᱯᱟᱹᱨᱥᱤ ᱥᱟᱶᱦᱮᱫ ᱦᱟᱨᱟ ᱵᱩᱨᱩ ᱥᱟᱶ ᱥᱟᱶᱛᱮ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱦᱚᱸ ᱱᱚᱰᱮ ᱦᱤᱡᱩᱜᱼᱟ᱾ ᱟᱵᱚ ᱡᱩᱫᱤ ᱮᱠᱮᱱ ᱥᱟᱶᱦᱮᱫ ᱵᱚᱱ ᱪᱟᱨᱪᱟᱣᱟ, ᱛᱟᱦᱚᱞᱮ ᱠᱷᱟᱱ ᱫᱚ ᱟᱵᱚᱣᱟᱜ ᱞᱟᱡ ᱵᱟᱝ ᱵᱤᱜᱼᱟ᱾ ᱞᱟᱡ ᱵᱤ ᱞᱟᱹᱜᱤᱫ ᱛᱮᱫᱚ ᱱᱚᱣᱟ ᱥᱟᱶᱦᱮᱫ ᱪᱟᱨᱪᱟᱣ ᱠᱟᱛᱮ ᱚᱠᱟ ᱞᱮᱠᱟᱛᱮ ᱨᱳᱡᱽᱜᱟᱨ ᱜᱟᱱᱚᱜᱼᱟ, ᱚᱱᱟ ᱨᱮᱱᱟᱜ ᱯᱟᱱᱛᱷᱟ ᱦᱚᱸ ᱱᱚᱰᱮ ᱠᱷᱚᱱᱟᱜ ᱯᱟᱸᱡᱟ ᱧᱟᱢ ᱦᱩᱭᱩᱜᱼᱟ᱾ ᱚᱱᱟ ᱞᱮᱠᱟ ᱛᱮᱜᱮ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱱᱛᱟᱲᱤ ᱯᱟᱹᱨᱥᱤ ᱥᱮᱞᱮᱫ ᱟᱠᱟᱱᱟ᱾ ᱵᱷᱟᱨᱚᱛ ᱨᱮᱭᱟᱜ ᱟᱭᱢᱟ 12 ᱜᱚᱴᱮᱱ ᱠᱷᱚᱱᱟᱜ ᱦᱚᱸ ᱡᱟᱹᱥᱛᱤ ᱯᱚᱱᱚᱛ ᱨᱮ ᱟᱭᱢᱟ ᱥᱟᱸᱜᱮ ᱥᱟᱱᱛᱟᱲ ᱢᱮᱱᱟᱜ ᱵᱚᱱᱟ᱾ ᱥᱟᱶᱦᱮᱫ ᱦᱚᱸᱠᱚ ᱪᱟᱨᱪᱟᱣᱮᱫ ᱠᱟᱱᱟ᱾ ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱚᱠᱛᱚ ᱨᱮ ᱥᱟᱱᱛᱟᱲᱤ ᱯᱟᱹᱨᱥᱤ ᱥᱮᱞᱮᱫᱚᱜ ᱠᱟᱱᱟ, ᱱᱚᱣᱟ ᱨᱮᱭᱟᱜ ᱱᱟᱜᱟᱢ ᱢᱟ ᱟᱹᱰᱤ ᱡᱮᱞᱮᱧ ᱜᱮᱭᱟ᱾ ᱠᱚᱞᱚᱱ ᱵᱟᱹᱵᱩ ᱢᱮᱱᱟᱜ ᱟᱠᱟᱫᱮᱭᱟ, ᱱᱚᱣᱟ ᱵᱟᱵᱚᱫ ᱛᱮ ᱯᱩᱛᱷᱤ ᱜᱮᱭ ᱚᱞ ᱟᱠᱟᱫᱟ᱾ ᱟᱹᱰᱤ ᱡᱮᱞᱮᱧ ᱱᱟᱜᱟᱢ᱾ ᱯᱚᱨᱤᱢᱚᱞ ᱦᱮᱢᱵᱨᱚᱢ ᱦᱚᱸᱭ ᱚᱞ ᱟᱠᱟᱫᱟ, ᱟᱨᱦᱚᱸ ᱮᱴᱟᱜ ᱠᱚᱦᱚᱸ ᱯᱟᱞᱮᱱ ᱠᱚ ᱚᱞᱮᱫ ᱜᱮᱭᱟ᱾ ᱢᱮᱱᱠᱷᱟᱱ ᱥᱚᱝᱵᱤᱫᱷᱟᱱ ᱨᱮ ᱡᱚᱠᱷᱚᱱ ᱥᱮᱞᱮᱫ ᱨᱮᱭᱟᱜ ᱫᱟᱹᱵᱤ ᱵᱟᱨ ᱵᱟᱨ ᱨᱟᱠᱟᱵᱚᱜ ᱠᱟᱱᱟ, ᱚᱱᱟ ᱚᱠᱛᱚ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱵᱟᱨ ᱵᱟᱨ ᱚᱸᱰᱮ ᱞᱟᱹᱭ ᱞᱮᱱᱟ ᱡᱮ ᱥᱟᱱᱛᱟᱲᱤ ᱯᱟᱹᱨᱥᱤ ᱨᱮ ᱱᱚᱝᱠᱟᱱ ᱢᱤᱫᱴᱮᱱ ᱢᱟᱱᱚᱛᱟᱱ ᱡᱟᱦᱟᱸᱭ ᱫᱚ ᱥᱟᱱᱛᱟᱲᱤ ᱯᱟᱹᱨᱥᱤ ᱞᱟᱹᱜᱤᱫ ᱪᱤᱠᱤᱭ ᱵᱮᱱᱟᱣ ᱠᱟᱫᱟᱭ, ᱚᱞ ᱪᱤᱠᱤ᱾ ᱢᱮᱱᱠᱷᱟᱱ ᱥᱚᱝᱵᱤᱫᱷᱟᱱ ᱨᱮᱭᱟᱜ ᱱᱤᱭᱚᱢ ᱞᱮᱠᱟᱛᱮ ᱪᱤᱠᱤ ᱫᱚ ᱵᱟᱝ ᱜᱚᱴᱟᱜᱼᱟ, ᱚᱸᱰᱮ ᱫᱚ ᱯᱟᱹᱨᱥᱤ ᱜᱮ ᱥᱮᱞᱮᱫᱚᱜᱼᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱚᱸᱰᱮ ᱵᱟᱨ ᱵᱟᱨ ᱨᱮᱯᱷᱟᱨᱮᱱᱥ ᱞᱮᱠᱟᱛᱮ ᱞᱟᱹᱭ ᱠᱟᱱᱟ᱾ ᱱᱤᱛᱚᱜ ᱦᱚᱸ ᱥᱚᱝᱥᱚᱫ ᱨᱮᱭᱟᱜ ᱡᱟᱦᱟᱸ ᱵᱷᱟᱥᱚᱱ ᱠᱚ ᱢᱮᱱᱟᱜ ᱟᱠᱟᱫᱟ, ᱚᱱᱟ ᱠᱚᱨᱮ ᱢᱮᱱᱟᱜ ᱜᱮᱭᱟ, ᱡᱟᱦᱟᱸᱭ ᱠᱚ ᱚᱸᱰᱮ ᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ, ᱨᱚᱜᱷᱩᱱᱟᱛᱷ ᱢᱩᱨᱢᱩᱣᱟᱜ ᱠᱟᱛᱷᱟ ᱢᱮᱱ ᱟᱠᱟᱱᱟ᱾